ᱠᱷᱟᱱ ᱜᱚᱡ ᱟᱠᱟᱱᱟ ᱯᱮ, ᱵᱩᱨᱩ ᱟᱠᱟᱱᱟ ᱯᱮ᱾ ᱯᱩᱥ ᱯᱚᱨᱚᱵᱽ ᱧᱩᱛᱩᱢ ᱛᱮ ᱵᱚᱪᱷᱚᱨ ᱫᱤᱱ ᱨᱮᱭᱟᱜ ᱢᱤᱫ ᱫᱷᱟᱣ ᱮᱢᱟ᱾ ᱟᱨ ᱱᱚᱜᱼᱚᱭ ᱯᱤᱴᱷᱟᱹ ᱵᱮᱱᱟᱣ ᱞᱟᱹᱜᱤᱫ ᱨᱮᱰᱤ ᱦᱩᱭ ᱟᱠᱟᱱᱟ ᱟᱭᱳ ᱛᱟᱹᱠᱤᱱ ᱱᱚᱛᱮ ᱨᱮ᱾ ᱱᱚᱣᱟ ᱫᱚ ᱢᱟᱹᱭᱟᱜ ᱵᱟᱨᱮ ᱠᱟᱱᱟ ᱛᱟᱭ᱾ ᱥᱟᱱᱟᱢ ᱠᱚᱜᱮ ᱡᱚᱦᱟᱨ᱾ ᱟᱨ ᱪᱮᱫ ᱤᱧ ᱞᱟᱹᱭᱟ, ᱟᱹᱰᱤ ᱫᱤᱱ ᱠᱷᱚᱱ ᱵᱷᱤᱰᱤᱭᱳ ᱠᱚ ᱵᱟᱹᱧ ᱛᱮᱭᱟᱨᱮᱫ ᱜᱮᱭᱟ᱾ ᱢᱮᱱᱟᱹᱧ ᱛᱮᱭᱟᱨᱟᱹᱧ, ᱛᱮᱭᱟᱨᱟᱹᱧ, ᱛᱚ ᱵᱟᱭ ᱛᱮᱭᱟᱨ ᱥᱟᱱᱟᱧᱟ᱾ ᱚᱱᱠᱟ ᱜᱮ ᱟᱨᱦᱚᱸ ᱟᱹᱰᱤᱜᱟᱱ ᱮᱴᱠᱮᱴᱚᱬᱮ ᱠᱚ ᱦᱩᱭᱩᱜᱼᱟ ᱥᱮ, ᱛᱚ ᱚᱱᱟ ᱵᱤᱪ ᱨᱮ ᱤᱧᱟᱹᱜ ᱢᱚᱱᱮ ᱵᱟᱝ ᱦᱤᱡᱩᱜᱼᱟ᱾ ᱟᱨ ᱞᱟᱦᱟᱛᱮ ᱵᱤᱪ ᱨᱮ ᱱᱚᱝᱠᱟ ᱟᱞᱮ ᱚᱲᱟᱜ ᱨᱮ ᱟᱹᱰᱤᱜᱟᱱ ᱮᱴᱠᱮᱴᱚᱬᱮ ᱠᱚ ᱦᱩᱭᱩᱜ ᱠᱟᱱ ᱜᱮᱭᱟ, ᱛᱚ ᱚᱱᱟ ᱞᱟᱹᱜᱤᱫ ᱵᱷᱤᱰᱤᱭᱳ ᱠᱚ ᱵᱟᱝ ᱵᱮᱱᱟᱣ ᱥᱟᱱᱟᱧ ᱠᱟᱱᱟ᱾ ᱟᱨ ᱪᱤᱠᱟᱹᱭᱟᱢ ᱢᱮᱥᱮ, ᱛᱚ ᱚᱱᱟ ᱞᱟᱹᱜᱤᱫ ᱢᱚᱱᱮ ᱠᱚ ᱵᱟᱝ ᱦᱤᱡᱩᱜ ᱠᱟᱱᱟ᱾ ᱟᱨ ᱛᱮᱦᱮᱧ ᱢᱟ 14 ᱛᱟᱹᱨᱤᱠᱷ ᱠᱟᱱᱟ, 13, 14, 15 ᱥᱟᱠᱨᱟᱛᱚᱜ ᱠᱟᱱᱟ ᱵᱚᱱ, ᱦᱮᱸ ᱥᱮ᱾ ᱟᱨ ᱚᱠᱟ ᱚᱠᱟ ᱥᱮᱫ ᱠᱚᱫᱚ, ᱦᱮᱸ ᱥᱮ, ᱟᱨ ᱱᱚᱛᱮ ᱵᱟᱡᱟᱨ ᱥᱮᱫ ᱫᱚ ᱡᱟᱦᱟᱸ ᱛᱤᱥ ᱠᱩᱲᱟᱹᱣ ᱩᱱ ᱡᱚᱠᱷᱚᱡ ᱜᱮ, ᱛᱚᱠᱷᱚᱱ ᱜᱮ ᱥᱟᱠᱨᱟᱛ ᱦᱩᱭᱩᱜᱼᱟ ᱥᱮ, ᱠᱩᱲᱟᱹᱣ ᱡᱟᱦᱟᱸ ᱛᱤᱥ ᱛᱚᱠᱷᱚᱱ ᱜᱮ ᱥᱟᱠᱨᱟᱛ᱾ ᱟᱨ ᱟᱞᱮ ᱯᱟᱥᱴᱟ ᱥᱮᱫ ᱠᱷᱚᱱᱟᱜ ᱡᱚᱛᱚ ᱠᱚᱜᱮ ᱥᱟᱹᱜᱩᱱ ᱥᱟᱠᱨᱟᱛ᱾ ᱟᱨ ᱱᱟᱯᱟᱭ ᱛᱮᱵᱚ ᱥᱟᱠᱨᱟᱛᱚᱜ ᱢᱟ᱾ ᱟᱨ ᱵᱮᱥᱤ ᱢᱮᱱ ᱞᱮᱠᱷᱟᱱ ᱫᱚ ᱦᱟᱺᱰᱤ ᱠᱚ ᱯᱟᱹᱣᱨᱟᱹ ᱠᱚ ᱟᱞᱚ ᱵᱚᱱ ᱧᱩᱭ ᱢᱟ᱾ ᱟᱨ ᱯᱟᱨᱟᱵᱽ ᱦᱚᱸ ᱯᱟᱨᱟᱵᱽ ᱠᱟᱱᱟ ᱥᱮ, ᱛᱚ ᱚᱱᱟ ᱪᱚᱞᱚ ᱢᱮ ᱦᱟᱞᱠᱟ ᱯᱷᱩᱞᱠᱟ ᱢᱚᱱᱮ ᱠᱚᱫᱚ ᱵᱟᱝ ᱦᱤᱡᱩᱜ ᱠᱟᱱ ᱜᱮᱭᱟ, ᱮᱱᱛᱮ ᱨᱮᱦᱚᱸ ᱡᱚᱢ ᱞᱟᱜᱟᱱ ᱨᱮᱦᱚᱸ ᱵᱮᱱᱟᱣ ᱦᱩᱭᱩᱜᱼᱟ ᱥᱮ, ᱨᱟᱹᱥᱠᱟᱹ ᱵᱟᱝ ᱵᱩᱡᱷᱟᱹᱜ ᱠᱟᱱ ᱨᱮᱦᱚᱸ, ᱦᱮᱸ ᱥᱮ᱾ ᱛᱚ ᱱᱤᱭᱟᱹ ᱡᱚᱢ ᱞᱟᱜᱟᱱ ᱢᱟ ᱯᱟᱨᱟᱵᱽ ᱢᱟᱱᱟᱣ ᱟᱨ ᱵᱟᱢ ᱢᱟᱱᱟᱣ, ᱛᱚ ᱪᱤᱠᱟᱹᱭ ᱢᱮᱥᱮ, ᱫᱩᱠ ᱥᱩᱠ ᱢᱟ ᱢᱮᱱᱟᱜ ᱜᱮᱭᱟ᱾ ᱟᱨ ᱟᱞᱮ ᱚᱲᱟᱜ ᱨᱮ ᱪᱮᱫ ᱢᱟᱱᱮ ᱫᱩᱠ ᱞᱮᱛᱟᱲ ᱟᱠᱟᱱ, ᱞᱮᱛᱟᱲ ᱟᱠᱟᱱ ᱜᱮ, ᱛᱚ ᱚᱱᱟ ᱞᱟᱹᱜᱤᱫ ᱮᱠᱫᱚᱢ ᱨᱟᱹᱥᱠᱟᱹ ᱵᱟᱝ ᱵᱩᱡᱷᱟᱹᱜ ᱠᱟᱱᱟ ᱨᱟᱹᱥᱠᱟᱹ ᱠᱚᱫᱚ᱾ ᱛᱚ ᱚᱱᱟ ᱞᱟᱹᱜᱤᱫ ᱤᱧ ᱫᱚ ᱵᱟᱭ ᱵᱮᱱᱟᱣ ᱥᱟᱱᱟᱧ ᱠᱟᱱᱟ ᱥᱮ, ᱛᱚ ᱟᱭᱳ ᱛᱟᱹᱠᱤᱱ ᱵᱮᱱᱟᱣᱮᱫᱼᱟ ᱠᱤᱱ, ᱤᱧ ᱯᱚᱨᱮᱛᱮ ᱵᱟᱫ ᱵᱟᱹᱠᱤ ᱱᱟᱦᱟᱜ ᱵᱮᱱᱟᱣᱟᱹᱧ᱾ ᱟᱨ ᱥᱚᱨᱤᱨ ᱠᱚ ᱴᱷᱤᱠ ᱵᱟᱝ ᱦᱮᱸ ᱥᱮ, ᱵᱟᱹᱱᱩᱜ ᱟᱱᱟ, ᱛᱚ ᱚᱱᱟ ᱞᱟᱹᱜᱤᱫ ᱢᱚᱱᱮ ᱠᱚ ᱵᱟᱝ ᱦᱤᱡᱩᱜ ᱠᱟᱱᱟ᱾ ᱟᱨ ᱚᱱᱟ ᱞᱟᱹᱜᱤᱫ ᱟᱨ ᱩᱱᱠᱩ ᱵᱟᱹᱧ ᱮᱨ ᱟᱠᱟᱱ ᱜᱮᱭᱟ, ᱪᱤᱠᱟᱹᱛᱮ ᱤᱧ ᱫᱚ ᱨᱟᱵᱟᱝ ᱤᱧ ᱠᱟᱱ ᱜᱮᱭᱟ ᱥᱮ, ᱚᱱᱟ ᱞᱟᱹᱜᱤᱫ ᱥᱩᱭᱮᱴᱟᱨ ᱟᱠᱟᱱᱟᱹᱧ, ᱴᱩᱯᱤ ᱟᱠᱟᱱ ᱜᱤᱭᱟᱹᱧ ᱥᱮ, ᱠᱟᱹᱴᱤᱡ ᱤᱧ ᱡᱚᱰᱚ ᱧᱚᱜ ᱟᱠᱟᱱ ᱜᱮᱭᱟ ᱱᱤᱭᱟᱹ ᱵᱟᱨ ᱥᱤᱧ ᱫᱚ᱾ ᱪᱤᱠᱟᱹᱭᱟᱢ, ᱥᱚᱨᱤᱨ ᱠᱚ ᱴᱷᱤᱠ ᱵᱟᱝᱟ ᱛᱚ, ᱚᱱᱟ ᱞᱟᱹᱜᱤᱫ ᱦᱮᱸ ᱥᱮ ᱫᱚᱦᱚ ᱜᱮ ᱵᱟᱝ ᱥᱟᱱᱟᱧ ᱠᱟᱱᱟ ᱥᱩᱭᱮᱴᱟᱨ ᱠᱚᱜᱮ᱾ ᱞᱮ ᱦᱮᱡ ᱮᱱᱟᱭ ᱯᱟᱪᱟᱠᱟᱹᱞᱤ᱾ ᱟᱵᱚ ᱥᱟᱠᱨᱟᱛ ᱞᱟᱹᱜᱤᱫ ᱦᱮᱡ ᱮᱱᱟᱢ? ᱛᱮᱦᱮᱧ ᱫᱚ ᱢᱟᱱᱮ ᱧᱟᱢᱚᱜᱼᱟ ᱦᱟᱸᱜ᱾ ᱜᱩᱨᱤᱡ ᱠᱚ ᱩᱭᱩᱝ ᱵᱟᱲᱟᱭᱮᱫᱼᱟ᱾ ᱟᱨ ᱱᱚᱜᱼᱚᱭ ᱱᱤᱛᱚᱜ ᱫᱚ ᱚᱱᱛᱮ ᱨᱮ ᱡᱤᱞ ᱜᱮᱫ ᱨᱮᱱᱟᱜ ᱯᱨᱚᱥᱮᱥ ᱪᱟᱹᱞᱩ ᱦᱩᱭ ᱟᱠᱟᱱᱟ᱾ ᱛᱚ ᱟᱨ ᱵᱮᱥᱤ ᱫᱚ ᱵᱟᱭ ᱰᱷᱮᱨᱟ, ᱠᱚᱢ ᱜᱮᱭᱟ ᱦᱮᱸ ᱥᱮ᱾ ᱱᱚᱜᱼᱚᱭ ᱛᱷᱚᱲᱟ ᱞᱮ ᱠᱚᱢ ᱜᱮᱭᱟ ᱚᱱᱟ ᱞᱟᱹᱜᱤᱫ, ᱟᱨ ᱡᱚᱛᱚ ᱦᱚᱲ ᱱᱟᱜ ᱵᱟᱞᱮ ᱡᱚᱢᱟ, ᱚᱱᱟ ᱞᱟᱹᱜᱤᱫ ᱠᱚᱢ ᱥᱚᱢ ᱜᱮ ᱦᱮᱸ ᱥᱮ᱾ ᱡᱟᱦᱟᱸᱭ ᱡᱚᱢ ᱥᱟᱱᱟᱭ ᱡᱚᱢᱟᱭ, ᱡᱟᱦᱟᱸᱭ ᱵᱟᱭ ᱡᱚᱢ ᱥᱟᱱᱟᱭ ᱵᱟᱭ ᱡᱚᱢᱟ ᱚᱱᱠᱟ᱾ ᱟᱨ ᱱᱚᱛᱮ ᱨᱮ ᱢᱟᱹᱭ ᱜᱮ ᱜᱮᱫ ᱪᱷᱩᱴᱟᱹᱣ ᱟᱠᱟᱱᱟᱭ ᱛᱟᱞᱮ᱾ ᱟᱨ ᱪᱤᱠᱟᱹᱭᱟᱢ, ᱱᱤᱡᱮ ᱛᱮᱜᱮ ᱠᱚᱨᱟᱣ ᱦᱩᱭᱩᱜᱼᱟ᱾ ᱱᱤᱛᱚᱜ ᱫᱚ ᱚᱠᱚᱭ ᱠᱚᱨᱟᱣ ᱟᱵᱚᱱᱟᱭ ᱵᱷᱟᱹᱭ? ᱟᱨ ᱢᱟᱹᱭ ᱢᱮᱱᱟ ᱜᱟᱱᱮᱫ ᱟᱹᱧ ᱥᱮ ᱵᱟᱝᱟ, ᱪᱮᱫ ᱞᱮᱠᱟ? ᱛᱚ ᱡᱤᱞ ᱫᱚ ᱪᱮᱫ ᱠᱟᱜ ᱢᱮ ᱥᱮ ᱪᱮᱫ ᱞᱮᱠᱟ ᱜᱟᱱ? ᱟᱨ ᱪᱚᱞᱚ ᱱᱚᱣᱟ ᱠᱚ ᱜᱮᱫ ᱠᱩᱴᱤ ᱞᱮᱜᱮ, ᱟᱨ ᱵᱟᱫ ᱵᱟᱹᱠᱤ ᱠᱟᱹᱢᱤ ᱠᱚ ᱢᱮᱱᱟᱜ ᱜᱮᱭᱟ᱾ ᱱᱚᱛᱮ ᱨᱮᱫᱚ ᱱᱚᱜᱼᱚᱭ ᱟᱭᱳ ᱠᱩᱲᱤ ᱟᱸᱫᱟᱜᱮᱜᱼᱟᱭ ᱥᱮ, ᱟᱨ ᱱᱤᱛᱚᱜ ᱫᱚ ᱧᱮᱞᱮᱜᱼᱟᱭ ᱤᱥᱤᱱ ᱮᱱᱟ ᱥᱮ ᱵᱟᱝᱟ᱾ ᱟᱨ ᱱᱚᱣᱟ ᱦᱚᱸ ᱟᱹᱰᱤ ᱧᱮᱞ ᱠᱟᱛᱮ ᱤᱥᱤᱱ ᱦᱩᱭᱩᱜᱼᱟ, ᱵᱟᱝᱠᱷᱟᱱ ᱫᱚ ᱵᱟᱢ ᱜᱟᱱ ᱟᱠᱟᱫ ᱠᱷᱟᱱ ᱫᱚ ᱚᱠᱟ ᱥᱮᱫ ᱛᱟᱢ ᱵᱟᱭ ᱜᱟᱱᱚᱜᱼᱟ᱾ ᱵᱟᱢ ᱵᱟᱰᱟᱭ ᱦᱚᱲ ᱞᱟᱹᱜᱤᱫ, ᱟᱨ ᱵᱟᱰᱟᱭ ᱦᱚᱲ ᱞᱟᱹᱜᱤᱫ ᱫᱚ ᱱᱚᱨᱢᱟᱞ ᱜᱮᱭᱟ ᱥᱮ᱾ ᱛᱚ ᱟᱵᱚ ᱢᱟ ᱥᱟᱞ ᱨᱮ ᱢᱤᱫ ᱫᱷᱟᱣ ᱵᱚᱱ ᱵᱮᱱᱟᱣᱟ ᱥᱮ, ᱛᱚ ᱚᱠᱟ ᱡᱚᱠᱷᱚᱡ ᱪᱚ ᱵᱟᱭ ᱜᱟᱱᱚᱜᱼᱟ, ᱜᱟᱱᱚᱜᱼᱟ᱾ ᱛᱚ ᱚᱱᱠᱟ ᱫᱚ ᱵᱮᱥ ᱴᱷᱤᱠ ᱫᱚ ᱟᱞᱮ ᱛᱤᱥ ᱦᱚᱸ ᱵᱟᱞᱮ ᱵᱮᱱᱟᱣ ᱟᱠᱟᱫᱼᱟ, ᱡᱟᱦᱟᱸ ᱞᱮᱠᱟ ᱫᱚᱨᱠᱟᱨ ᱦᱩᱱᱟᱹᱝ᱾ ᱛᱚ ᱡᱚᱢ ᱫᱚ ᱜᱟᱱᱚᱜ ᱜᱮᱭᱟ, ᱡᱚᱢ ᱞᱟᱹᱜᱤᱫ ᱫᱚ ᱦᱮᱸ ᱥᱮ, ᱡᱚᱢ ᱫᱚ ᱜᱟᱱᱚᱜ ᱜᱮᱭᱟ ᱥᱮ᱾ ᱟᱨ ᱫᱟᱜ ᱨᱮᱢ ᱜᱟᱱ ᱞᱮᱠᱷᱟᱱ ᱫᱚ ᱱᱟᱯᱟᱭ ᱜᱮ ᱜᱟᱱᱚᱜᱼᱟ, ᱟᱨ ᱵᱟᱢ ᱜᱟᱱ ᱠᱷᱟᱱ ᱫᱚ ᱵᱮᱥ ᱴᱷᱤᱠ ᱵᱟᱝ ᱜᱟᱱᱚᱜᱼᱟ᱾ ᱛᱤᱸᱜᱩᱱ ᱰᱟᱦᱟᱨᱟᱜ ᱠᱟᱱ ᱫᱚ᱾ ᱛᱤᱱᱟᱹᱜ ᱯᱨᱚᱥᱮᱥ ᱢᱮᱱᱟᱜᱼᱟ ᱱᱚᱣᱟ ᱯᱤᱴᱷᱟᱹ ᱵᱮᱱᱟᱣ ᱨᱮᱱᱟᱜ᱾ ᱵᱟᱝ ᱜᱮ ᱨᱮ, ᱵᱟᱭ ᱥᱩᱛᱟᱹᱢᱚᱜ ᱠᱟᱱᱟ, ᱯᱩᱨᱟᱹ ᱛᱤᱸᱜᱩᱱᱟ ᱟᱹᱰᱤ ᱪᱮᱦᱨᱟ᱾ ᱦᱟᱢᱮᱥᱟ ᱠᱚ ᱛᱮᱭᱟᱨᱟ, ᱩᱱᱠᱩ ᱞᱟᱹᱜᱤᱫ ᱫᱚ ᱴᱷᱤᱠ ᱜᱮᱭᱟ, ᱡᱟᱦᱟᱸᱭ ᱥᱟᱞ ᱨᱮ ᱢᱤᱫ ᱫᱷᱟᱣ ᱛᱮᱭᱟᱨᱟᱭ ᱥᱮ᱾ ᱟᱨ ᱱᱩᱠᱤᱱ ᱛᱚ ᱨᱮᱰᱤ ᱮᱱᱟ ᱠᱚ᱾ ᱱᱤᱭᱟᱹ ᱫᱷᱟᱣ ᱛᱟᱞᱮ ᱢᱟᱹᱭ ᱛᱟᱞᱮ ᱤᱭᱟᱹ ᱜᱚᱫ ᱢᱟᱹᱭᱟᱜ ᱦᱟᱛ ᱠᱟᱱᱟ ᱛᱟᱭ᱾ ᱪᱮᱫ ᱢᱟ ᱡᱚᱛᱚ ᱦᱚᱲ ᱜᱮ ᱪᱮᱫ ᱦᱩᱭᱩᱜᱼᱟ ᱥᱮ ᱵᱷᱟᱹᱭ᱾ ᱛᱚ ᱚᱱᱟ ᱞᱟᱹᱜᱤᱫ ᱟᱸᱫᱟᱜ ᱮ ᱜᱟᱱᱮᱜᱼᱟ ᱥᱮ ᱵᱟᱝ, ᱛᱚ ᱱᱤᱛᱚᱜ ᱢᱟ ᱨᱟᱹᱥᱠᱟᱹ ᱜᱮ ᱵᱩᱡᱷᱟᱹᱜᱼᱟ, ᱟᱸᱫᱟᱜ ᱢᱮ ᱪᱚᱞᱚ᱾ ᱟᱨ ᱱᱤᱛᱚᱜ ᱱᱚᱜᱼᱚᱭ ᱧᱮᱞ ᱯᱮ, ᱦᱟᱞᱚᱛ ᱛᱮ ᱠᱷᱟᱨᱟᱯᱚᱜ ᱠᱟᱱᱟ ᱟᱸᱫᱟᱜ ᱟᱸᱫᱟᱜ ᱛᱮ᱾ ᱟᱨ ᱛᱤᱱᱟᱹᱜ ᱢᱚᱛᱞᱚᱵ ᱤᱭᱟᱹ ᱤᱫᱤᱜᱼᱟ ᱥᱮ, ᱥᱩᱠᱷᱟ ᱤᱫᱤᱜᱼᱟ ᱥᱮ, ᱩᱱᱟᱹᱜ ᱯᱩᱨᱟᱹ ᱠᱮᱴᱮᱡ ᱤᱫᱤᱜᱼᱟ ᱱᱚᱰᱮ᱾ ᱢᱟᱲᱟᱝ ᱢᱟᱲᱟᱝ ᱫᱚ ᱟᱹᱰᱤ ᱪᱮᱦᱨᱟ ᱟᱸᱫᱟᱜᱚᱜᱼᱟ, ᱯᱚᱨᱮ ᱛᱮᱫᱚ ᱦᱟᱞᱚᱛ ᱠᱷᱟᱨᱟᱯ ᱤᱫᱤᱜ ᱠᱟᱱᱟ᱾ ᱛᱟᱞᱟᱨᱮ᱾ ᱱᱚᱜᱼᱚᱭ ᱱᱤᱛᱚᱜ ᱦᱩᱭ ᱡᱟᱣᱨᱟᱜ ᱠᱟᱱᱟ᱾ ᱪᱚᱞᱚ᱾ ᱜᱚᱴᱟ ᱢᱤᱞᱟᱹᱣ ᱤᱫᱤ ᱢᱮ ᱨᱮ᱾ ᱠᱮᱴᱮᱡ ᱜᱮ ᱫᱚ ᱨᱮ᱾ ᱪᱤᱠᱟ ᱩᱱᱟᱹᱜ ᱟᱢ ᱫᱚᱢ ᱥᱤᱯᱤ ᱛᱟᱦᱮᱸᱫ, ᱦᱮᱸ? ᱦᱮᱸ? ᱵᱟᱹᱭ ᱵᱟᱹᱭᱮᱢ ᱤᱭᱟᱹᱭ᱾ ᱠᱮᱴᱮᱡ ᱮᱱᱟ ᱯᱩᱨᱟᱹ᱾ ᱦᱮᱸ? ᱠᱮᱴᱮᱡ ᱮᱱᱟ ᱦᱟᱸᱜ᱾ ᱛᱤᱱᱟᱹᱜ? ᱦᱟᱞᱚᱛ ᱠᱚ ᱠᱷᱟᱨᱟᱯ ᱮᱱᱟ᱾ ᱟᱞᱮ ᱢᱤᱰᱤᱭᱟ ᱱᱤᱛᱚᱜ ᱫᱚ᱾ ᱩᱱᱟᱹᱜ ᱚᱪᱚᱜ ᱪᱚ ᱢᱩᱥᱠᱤᱞᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱟᱸᱫᱟᱜ ᱦᱩᱭ ᱠᱟᱛᱮ ᱪᱮᱫ ᱞᱮᱠᱟ ᱧᱮᱞᱚᱜ ᱠᱟᱱᱟ᱾ ᱯᱤᱴᱷᱟᱹ ᱪᱮᱫ ᱞᱮᱠᱟ ᱵᱮᱱᱟᱜᱼᱟ, ᱟᱫᱚ ᱯᱚᱨᱮᱛᱮ ᱧᱮᱞ ᱯᱮ ᱛᱟᱵᱚᱱ᱾ ᱴᱮᱱ ᱴᱮᱱᱮᱝ, ᱪᱷᱟᱸᱠᱟᱣ ᱥᱴᱟᱨᱴ ᱦᱩᱭᱱᱟ᱾ ᱯᱩᱨᱟᱹ ᱱᱤᱛᱚᱜ ᱫᱚ ᱠᱷᱟᱸᱡᱚ ᱥᱴᱟᱨᱴ᱾ ᱟᱨ ᱪᱮᱛᱟᱱ ᱢᱟ ᱵᱟᱭ ᱨᱟᱠᱟᱵ ᱠᱟᱱ ᱫᱚ ᱵᱷᱟᱹᱭ, ᱨᱟᱠᱟᱵ ᱢᱟ᱾ ᱟᱪᱪᱷᱟ, ᱦᱟᱞᱠᱟ ᱦᱟᱞᱠᱟ ᱨᱟᱠᱟᱵ ᱠᱟᱱ ᱜᱮᱭᱟ᱾ ᱦᱟᱱᱮ ᱪᱮᱫ ᱞᱮᱠᱟ ᱯᱚᱫᱚᱨ ᱯᱚᱫᱚᱨ ᱤᱥᱤᱱᱚᱜ ᱠᱟᱱ ᱫᱚ᱾ ᱢᱤᱫ ᱛᱟᱨᱮ ᱟᱭᱳ ᱠᱷᱟᱸᱡᱚ ᱡᱚᱝ ᱠᱟᱱᱟ᱾ ᱟᱨ ᱱᱚᱜᱼᱚ ᱱᱚᱝᱠᱟ ᱵᱷᱟᱹᱭ ᱤᱥᱤᱱᱟ ᱱᱚᱜᱼᱚᱭ ᱛᱟᱨᱮ᱾ ᱦᱮᱸᱫᱮ ᱦᱮᱸᱫᱮ ᱜᱮ ᱧᱮᱞᱚᱜ ᱠᱟᱱᱟ, ᱜᱩᱲ ᱵᱮᱥ ᱤᱥᱤᱱ ᱟᱠᱟᱱᱟ ᱥᱮ ᱚᱱᱟ ᱞᱟᱹᱜᱤᱫ᱾ ᱟᱨ ᱱᱚᱛᱮ ᱨᱮᱫᱚ ᱤᱧ ᱱᱚᱜᱼᱚᱭ ᱱᱤᱛᱚᱜ ᱤᱧᱟᱹᱜ ᱯᱨᱚᱥᱮᱥ ᱪᱟᱹᱞᱩ ᱟᱠᱟᱱᱟ᱾ ᱜᱩᱲ ᱯᱤᱴᱷᱟᱹ ᱠᱚᱫᱚ ᱦᱩᱭᱱᱟ, ᱱᱤᱛᱚᱜ ᱟᱹᱰᱤ ᱜᱟᱱ ᱵᱮᱱᱟᱣ ᱵᱟᱹᱠᱤ ᱢᱮᱱᱟᱜᱼᱟ᱾ ᱱᱚᱛᱮ ᱨᱮ ᱵᱮᱥᱚᱱ ᱠᱚ ᱨᱮᱰᱤ ᱴᱷᱤᱠ ᱦᱩᱭ ᱟᱠᱟᱱᱟ, ᱠᱷᱟᱸᱡᱚ ᱠᱟᱜ ᱟᱹᱧ ᱱᱚᱛᱮ ᱨᱮ᱾ ᱛᱚ ᱱᱚᱜᱼᱚᱭ ᱵᱨᱮᱰ ᱠᱚ ᱢᱮᱱᱟᱜ ᱜᱮᱭᱟ, ᱦᱟᱱᱛᱮ ᱨᱮ ᱯᱮᱸᱭᱟᱡᱽ ᱠᱚᱧ ᱜᱮᱫ ᱟᱠᱟᱫ ᱜᱮᱭᱟ᱾ ᱟᱨ ᱱᱚᱛᱮ ᱟᱫᱚ ᱤᱥᱤᱱ ᱦᱩᱭ ᱟᱠᱟᱱᱟ ᱱᱚᱜᱼᱚᱭ ᱛᱤᱱᱟᱹᱜ᱾ ᱵᱟᱫ ᱵᱟᱹᱠᱤ ᱱᱚᱜᱼᱚ ᱱᱟ ᱠᱚᱫᱚ ᱱᱚᱛᱮ ᱨᱮ ᱪᱟᱹᱞᱩ ᱟᱠᱟᱱᱟ᱾ ᱥᱮᱸᱜᱮᱞ ᱫᱚ ᱧᱮᱲᱮ ᱧᱮᱲᱮ ᱜᱮ ᱛᱤᱧ᱾ ᱟᱨ ᱱᱚᱜᱼᱚᱭ ᱱᱟᱜ ᱤᱥᱤᱱ ᱮᱱᱟ, ᱱᱚᱜᱼᱚ ᱱᱚᱝᱠᱟ ᱧᱮᱞᱚᱜ ᱠᱟᱱᱟ, ᱡᱚᱢ ᱨᱮ ᱥᱤᱵᱤᱞ ᱜᱮ ᱧᱮᱞᱚᱜ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱢᱮᱱ ᱠᱟᱜ ᱢᱮ, ᱜᱚᱡ ᱟᱠᱟᱱᱟ ᱯᱮ, ᱵᱩᱨᱩ ᱟᱠᱟᱱᱟ ᱯᱮ᱾ ᱯᱩᱥ ᱯᱚᱨᱚᱵᱽ ᱧᱩᱛᱩᱢ ᱛᱮ ᱵᱚᱪᱷᱚᱨ ᱫᱤᱱ ᱨᱮᱭᱟᱜ ᱢᱤᱫ ᱫᱷᱟᱣ ᱮᱢᱟ ᱯᱮ ᱠᱟᱱᱟᱞᱮ, ᱤᱱᱟᱹ ᱛᱟᱭᱚᱢ ᱛᱮ ᱟᱞᱮ ᱦᱚᱸ ᱡᱚᱢ ᱟᱞᱮ ᱧᱩᱭᱟᱞᱮ, ᱱᱟᱭ ᱵᱟᱲᱮ ᱱᱟᱯᱟᱭ ᱵᱟᱲᱟ ᱨᱮᱞᱮ ᱛᱟᱦᱮᱱᱟ, ᱞᱟᱡ ᱦᱟᱹᱥᱩ ᱵᱚᱦᱚᱜ ᱦᱟᱹᱥᱩ ᱨᱮ ᱰᱷᱩᱱᱴᱩᱜ ᱨᱮ, ᱦᱚᱨ ᱨᱮ, ᱵᱤᱨ ᱨᱮ ᱪᱮᱫ ᱦᱚᱸ ᱟᱞᱚ ᱞᱮ ᱟᱛᱲᱟᱣ ᱡᱚᱝ ᱢᱟ᱾ ᱟᱯᱮ ᱦᱚᱸᱞᱮ ᱮᱢᱟ ᱯᱮ ᱠᱟᱱᱟ, ᱤᱱᱟᱹ ᱛᱟᱭᱚᱢ ᱛᱮ ᱟᱞᱮ ᱦᱚᱸ ᱧᱩᱭᱟᱞᱮ ᱡᱚᱢᱟᱞᱮ, ᱱᱟᱭ ᱵᱟᱲᱮ ᱱᱟᱯᱟᱭ ᱵᱟᱲᱟ ᱨᱮ᱾ ᱫᱚᱦᱚᱭ ᱢᱮ ᱯᱷᱩᱲᱩᱜ ᱫᱚ᱾ ᱟᱨ ᱯᱤᱴᱷᱟᱹ ᱠᱟᱹᱴᱤᱡ ᱟᱨ ᱚᱱᱟ ᱤᱭᱟᱹ ᱛᱟᱵᱮᱱ ᱠᱟᱹᱴᱤᱡ᱾ ᱢᱤᱫ ᱴᱷᱮᱱ ᱜᱮ ᱪᱩᱨᱩᱡ, ᱢᱤᱫ ᱴᱷᱮᱱ ᱱᱮᱛᱮ ᱨᱮ, ᱱᱮᱛᱮ ᱨᱮ, ᱱᱮᱛᱮ ᱨᱮ᱾ ᱡᱚᱦᱟᱨ ᱜᱚᱸᱥᱟᱭ ᱢᱟᱨᱟᱝ ᱵᱩᱨᱩ, ᱢᱟ ᱛᱚᱵᱮ ᱢᱮᱱ ᱠᱟᱜ ᱢᱮ ᱯᱤᱴᱷᱟᱹ ᱠᱚ, ᱡᱟᱦᱟᱸ ᱜᱮᱞᱮ ᱠᱩᱲᱟᱹᱣ ᱠᱟᱜᱼᱟ, ᱞᱮᱴᱚ ᱠᱚ, ᱟᱯᱮ ᱦᱚᱸᱞᱮ ᱮᱢᱟ ᱯᱮ ᱠᱟᱱᱟ, ᱤᱱᱟᱹ ᱛᱟᱭᱚᱢ ᱛᱮ ᱟᱞᱮ ᱦᱚᱸ ᱡᱚᱢ ᱟᱞᱮ ᱧᱩᱭᱟᱞᱮ, ᱱᱟᱭ ᱵᱟᱲᱮ ᱱᱟᱯᱟᱭ ᱵᱟᱲᱟ ᱨᱮᱞᱮ ᱛᱟᱦᱮᱱᱟ, ᱢᱮᱬᱦᱮᱫ ᱛᱤ ᱢᱮᱬᱦᱮᱫ ᱡᱟᱸᱜᱟ ᱨᱮ ᱞᱟᱡ ᱦᱟᱹᱥᱩ ᱵᱚᱦᱚᱜ ᱦᱟᱹᱥᱩ ᱪᱮᱫ ᱦᱚᱸ ᱟᱞᱚ ᱦᱩᱭᱩᱜ ᱢᱟ, ᱨᱩᱣᱟᱹ ᱠᱚ ᱦᱟᱹᱥᱩ ᱠᱚ ᱪᱮᱫ ᱦᱚᱸ ᱟᱞᱚ ᱦᱩᱭᱩᱜ ᱢᱟ, ᱧᱮᱞ ᱫᱟᱨᱟᱢ ᱢᱮ᱾ ᱡᱚᱦᱟᱨ ᱜᱚᱸᱥᱟᱭ ᱢᱟ᱾ ᱛᱚᱵᱮ ᱫᱟᱹᱭ ᱵᱩᱰᱷᱤ ᱠᱚ, ᱫᱟᱫᱟ ᱦᱟᱲᱟᱢ ᱠᱚ, ᱟᱯᱮ ᱦᱚᱸᱞᱮ ᱮᱢᱟ ᱯᱮ ᱠᱟᱱᱟ᱾ ᱤᱱᱟᱹ ᱛᱟᱭᱚᱢ ᱛᱮ ᱟᱞᱮ ᱦᱚᱸ ᱧᱩᱭᱟᱞᱮ, ᱡᱚᱢᱟᱞᱮ, ᱯᱷᱩᱲᱩᱜ ᱟᱞᱚᱢ ᱫᱷᱚᱨᱟᱣᱟ᱾ ᱱᱟᱭ ᱵᱟᱲᱮ ᱱᱟᱯᱟᱭ ᱵᱟᱲᱮ ᱨᱮᱞᱮ ᱛᱟᱦᱮᱱ ᱢᱟ, ᱞᱟᱡ ᱦᱟᱹᱥᱩ ᱵᱚᱦᱚᱜ ᱦᱟᱹᱥᱩ ᱪᱮᱫ ᱦᱚᱸ ᱟᱞᱚ ᱦᱩᱭᱩᱜ ᱢᱟ, ᱨᱩᱣᱟᱹ ᱦᱟᱹᱥᱩ ᱠᱚ᱾ ᱟᱭᱳ ᱠᱚ ᱵᱟᱵᱟ ᱠᱚ ᱢᱟ ᱠᱟᱨᱟᱢ ᱧᱩᱛᱩᱢ ᱛᱮ ᱱᱚᱜᱼᱚᱭ ᱞᱮ ᱠᱩᱲᱟᱹᱣ ᱟᱠᱟᱫ, ᱟᱫᱚ ᱟᱯᱮ ᱦᱚᱸᱞᱮ ᱮᱢᱟ ᱯᱮ ᱠᱟᱱᱟ᱾ ᱤᱱᱟᱹ ᱛᱟᱭᱚᱢ ᱛᱮ ᱟᱞᱮ ᱦᱚᱭ ᱦᱤᱸᱥᱤᱫ ᱱᱟᱱᱟ ᱯᱤᱲᱟᱹ ᱴᱟᱴᱠᱟ ᱵᱮᱲᱠᱮ ᱪᱮᱫ ᱦᱚᱸ ᱟᱞᱚ ᱦᱩᱭᱩᱜ᱾ ᱨᱮ ᱱᱚᱜᱼᱚᱭ ᱛᱟᱹᱨᱤᱡ ᱜᱩᱲ ᱯᱤᱴᱷᱟᱹ ᱤᱥᱤᱱ ᱦᱩᱭᱱᱟ᱾ ᱱᱚᱜᱼᱚ ᱱᱚᱝᱠᱟ ᱯᱟᱸᱪᱴᱤ ᱟᱭᱴᱮᱢ ᱵᱮᱱᱟᱣ ᱦᱩᱭ ᱟᱠᱟᱱᱟ ᱜᱟᱛᱮ ᱠᱚ᱾ ᱱᱚᱜᱼᱚᱭ ᱛᱟᱹᱨᱤᱡ ᱜᱩᱲ ᱯᱤᱴᱷᱟᱹ ᱦᱩᱭᱱᱟ, ᱱᱤᱢᱠᱤ ᱦᱩᱭᱱᱟ, ᱯᱮᱸᱭᱟᱡᱽ ᱦᱩᱭᱱᱟ, ᱯᱚᱠᱚᱲᱤ, ᱵᱨᱮᱰ ᱦᱩᱭᱱᱟ ᱥᱮ᱾ ᱛᱚ ᱱᱚᱣᱟ ᱠᱚᱜᱮ ᱵᱮᱱᱟᱣ ᱦᱩᱭ ᱟᱠᱟᱱᱟ᱾ ᱟᱨ ᱱᱤᱛᱚᱜ ᱫᱚ ᱡᱚᱢ ᱞᱟᱹᱜᱤᱫ᱾ ᱟᱨ ᱵᱚᱭᱦᱟ ᱛᱟᱠᱚ ᱠᱚ ᱡᱚᱢ ᱠᱮᱜᱼᱟ, ᱱᱚᱛᱮ ᱱᱚᱜᱼᱚᱭ ᱢᱟᱹᱪᱤ ᱠᱚ ᱟᱹᱜᱩ ᱠᱟᱫᱟ, ᱱᱚᱛᱮ ᱨᱮᱠᱚ ᱡᱚᱢ ᱠᱮᱜᱼᱟ᱾ ᱟᱨ ᱟᱭᱳ ᱢᱤᱫ ᱫᱷᱟᱣ ᱫᱚ ᱡᱚᱢ ᱠᱮᱜᱼᱟᱭ, ᱟᱨ ᱛᱚ ᱵᱷᱤᱰᱤᱭᱳ ᱨᱮ ᱵᱟᱹᱧ ᱟᱹᱜᱩ ᱫᱟᱲᱮᱭᱟᱫᱟ᱾ ᱟᱨ ᱟᱞᱮ ᱫᱚ ᱵᱷᱮᱜᱟᱨ ᱵᱷᱮᱜᱟᱨ ᱞᱮ ᱡᱚᱢᱟ ᱥᱮ ᱱᱚᱜᱼᱚ ᱱᱚᱝᱠᱟ᱾ ᱟᱞᱮ ᱡᱟᱦᱟᱸᱭ ᱡᱟᱦᱟᱸ ᱛᱤᱨᱮ ᱡᱚᱢ ᱥᱟᱱᱟ ᱚᱱᱠᱟ ᱨᱮ ᱡᱚᱢ ᱞᱟᱹᱜᱤᱫ᱾ ᱪᱮᱫ ᱞᱮᱠᱟ ᱥᱤᱵᱤᱞᱟ? ᱴᱷᱤᱠ ᱜᱮᱭᱟ᱾ ᱜᱩᱲ ᱯᱤᱴᱷᱟᱹ ᱠᱟᱹᱨᱤᱡ ᱠᱟᱹᱨᱤᱡ ᱵᱩᱡᱷᱟᱹᱜᱼᱟ᱾ ᱟᱨ ᱱᱚᱜᱼᱚᱭ ᱟᱭᱳ ᱮᱱᱟᱝ ᱢᱟ ᱵᱷᱤᱰᱤᱭᱳ ᱨᱮ ᱵᱟᱹᱧ ᱟᱹᱜᱩ ᱫᱟᱲᱮᱭᱟᱭᱟ ᱡᱚᱢ ᱦᱚᱛᱚ, ᱛᱚ ᱱᱤᱛᱚᱜ ᱡᱚᱢᱮᱜᱼᱟ, ᱚᱱᱟᱜᱮ ᱢᱮᱱᱟ ᱠᱟᱹᱴᱤᱡ ᱵᱷᱤᱰᱤᱭᱳ ᱠᱟᱹᱴᱤᱡ ᱟᱹᱜᱩ ᱧᱚᱜ ᱤᱧ᱾ ᱫᱚᱠᱟᱱ ᱨᱮᱢ ᱦᱟᱛᱟᱣᱮᱫ ᱫᱚ, ᱚᱱᱟ ᱪᱮᱫ ᱫᱟᱜ ᱠᱟᱱᱟ? ᱚᱱᱟ ᱫᱟᱜ ᱵᱳᱛᱚᱞ ᱧᱩᱣᱟᱜ᱾ ᱢᱮᱱᱟ ᱯᱟᱞᱮ ᱰᱷᱟᱝᱠᱚᱲ ᱨᱮ ᱯᱮᱨᱮᱡ ᱠᱟᱛᱮ ᱠᱚ ᱟᱹᱠᱷᱨᱤᱧᱮᱜᱼᱟ᱾ ᱚᱱᱟ ᱚᱠᱟ ᱠᱚ ᱫᱟᱜ? ᱟᱨ ᱪᱮᱫ ᱫᱟᱜ ᱠᱟᱱᱟ?